ᱟᱫᱚ ᱚᱱᱟᱛᱮ ᱵᱳᱨᱰ ᱚᱯᱷ ᱥᱟᱱᱛᱟᱲᱤ ᱮᱰᱩᱠᱮᱥᱚᱱ ᱱᱤᱦᱟᱹᱛᱤ ᱜᱚᱴᱷᱚᱱᱚᱜ ᱨᱮᱭᱟᱜ ᱠᱟᱛᱷᱟ᱾ ᱟᱪᱪᱷᱟ, 9-10 ᱨᱮ ᱵᱳᱨᱰ ᱚᱯᱷ ᱥᱟᱱᱛᱟᱲᱤ ᱥᱠᱩᱞ ᱜᱚᱴᱷᱚᱱᱚᱜᱼᱟ, 11-12 ᱨᱮ ᱚᱱᱟ Council of Higher Secondary Education ᱜᱚᱴᱷᱚᱱᱚᱜ ᱨᱮᱭᱟᱜ ᱠᱟᱛᱷᱟ, ᱚᱱᱟ ᱵᱚᱱ ᱜᱚᱴᱷᱚᱱ ᱦᱚᱪᱚᱭᱟ᱾ ᱤᱠᱷᱟᱹᱱ ᱠᱞᱟᱥ 3 ᱠᱷᱚᱱ ᱫᱚ ᱦᱟᱱᱛᱮ ᱚᱱᱟ ᱫᱚ ᱦᱩᱭᱱᱟ ᱦᱟᱭᱟᱨ ᱮᱰᱩᱠᱮᱥᱚᱱ᱾ ᱦᱤᱨᱞᱟᱹ ᱚᱞᱚᱜ ᱵᱚᱸᱜᱟ ᱠᱤᱱ ᱟᱵᱚᱨᱤᱱ ᱵᱤᱫᱩ ᱪᱟᱸᱫᱟᱱ ᱟᱨ ᱟᱵᱚᱭᱤᱡ ᱚᱞ ᱜᱩᱨᱩ, ᱚᱞ ᱜᱩᱨᱩ ᱟᱭᱳ ᱱᱚᱦᱟ ᱟᱭᱳ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱟᱯᱮ ᱠᱚ ᱡᱚᱛᱚ ᱜᱮ ᱡᱚᱦᱟᱨ᱾ ᱛᱚᱵᱮ ᱱᱤᱛᱚᱜ ᱟᱵᱚᱣᱟᱜ ᱥᱟᱛᱟᱢ ᱦᱩᱭᱩᱜ ᱠᱟᱱᱟ 225 ᱢᱚᱥᱤᱦᱟ ᱨᱮ ᱚᱞ ᱪᱤᱠᱤ ᱡᱚᱥ ᱪᱮᱫ ᱞᱮᱠᱟ ᱛᱮᱵᱚᱱ ᱧᱟᱢᱟ᱾ ᱟᱵᱚ ᱵᱚᱱ ᱵᱟᱲᱟᱭ ᱜᱮᱭᱟ, 1925 ᱢᱚᱥᱤᱦᱟ ᱨᱮ ᱚᱞ ᱪᱤᱠᱤ ᱥᱚᱫᱚᱨ ᱞᱮᱱᱟ᱾ ᱛᱟᱦᱞᱮ 2025 ᱛᱮ ᱟᱵᱚ 100 ᱥᱮᱨᱢᱟ ᱦᱩᱭᱩᱜ ᱠᱟᱱᱟ᱾ ᱚᱱᱟ ᱠᱷᱟᱹᱛᱤᱨ ᱛᱮ ᱟᱵᱚ 100 ᱥᱮᱨᱢᱟ ᱵᱷᱤᱛᱤᱨ ᱨᱮ ᱡᱚᱛᱚ ᱦᱚᱲ ᱚᱞ ᱪᱤᱠᱤ ᱵᱚᱱ ᱵᱟᱲᱟᱭ ᱠᱮᱭᱟ ᱪᱮ ᱵᱟᱝᱟ, ᱚᱱᱟ ᱢᱤᱫᱴᱮᱱ ᱧᱮᱞ ᱨᱮᱭᱟᱜ ᱠᱟᱛᱷᱟ᱾ 1977 ᱨᱮ ᱵᱮᱛᱠᱩᱸᱫᱽᱨᱤ ᱰᱟᱹᱦᱤ ᱨᱮ ᱛᱤᱨᱮ ᱢᱤᱴᱤᱝ ᱦᱩᱭᱱᱟ, ᱤᱧ ᱦᱚᱧ ᱪᱟᱞᱟᱣ ᱞᱮᱱ ᱜᱮᱭᱟ᱾ ᱟᱨ ᱜᱩᱨᱩ ᱜᱚᱢᱠᱮ ᱵᱮᱛᱠᱩᱸᱫᱽᱨᱤ ᱰᱟᱹᱦᱤ ᱨᱮ ᱠᱤᱱ ᱥᱟᱹᱜᱩᱱ ᱞᱮᱭᱟ ᱡᱮ ᱚᱸᱰᱮ ᱥᱟᱱᱛᱟᱲᱤ ᱤᱭᱩᱱᱤᱵᱷᱟᱨᱥᱤᱴᱤ ᱵᱮᱛᱠᱩᱸᱫᱽᱨᱤ ᱰᱟᱹᱦᱤ ᱨᱮ ᱮᱦᱚᱵᱚᱜᱼᱟ᱾ ᱩᱱ ᱡᱚᱦᱚᱜ ᱡᱮᱱᱟᱨᱮᱞ ᱥᱮᱠᱨᱮᱴᱟᱨᱤ ᱠᱤᱱ ᱛᱟᱦᱮᱸᱭᱟ ᱢᱟᱱᱚᱛᱟᱱ ᱥᱟᱝᱠᱷᱚ ᱦᱟᱸᱥᱫᱟ, ᱚᱯᱷᱤᱥ ᱥᱮᱠᱨᱮᱴᱟᱨᱤ ᱢᱩᱪᱤᱨᱟᱢ ᱦᱮᱢᱵᱨᱚᱢ ᱛᱤᱠᱤᱱ᱾ ᱟᱨ ᱞᱮ ᱛᱟᱦᱮᱸᱭᱟ, ᱜᱩᱨᱩ ᱜᱚᱢᱠᱮ ᱥᱟᱹᱜᱩᱱ ᱠᱮᱜᱼᱟ ᱠᱤᱱ᱾ ᱵᱟᱝᱟ, 1977 ᱨᱮᱭᱟᱜ ᱵᱷᱟᱨᱚᱛ ᱡᱟᱠᱟᱛ ᱫᱤᱥᱩᱣᱟᱹ ᱥᱟᱱᱛᱟᱲ ᱢᱤᱴᱤᱝ ᱛᱟᱭᱚᱢ, ᱡᱮ ᱟᱵᱚ ᱡᱟᱦᱳ ᱡᱮ 2000 ᱥᱮᱨᱢᱟ ᱵᱷᱤᱛᱤᱨ ᱨᱮ ᱥᱟᱱᱛᱟᱲᱤ ᱤᱭᱩᱱᱤᱵᱷᱟᱨᱥᱤᱴᱤ ᱮᱦᱚᱵᱚᱜᱼᱟ ᱢᱮᱱᱛᱮ ᱢᱮᱱ ᱞᱮᱫᱼᱟ, ᱮᱱᱠᱷᱟᱱ ᱩᱠᱩᱨ ᱵᱟᱵᱚᱱ ᱠᱟᱹᱢᱤ ᱫᱟᱲᱮᱭᱟᱫᱼᱟ᱾ ᱛᱚᱵᱮ ᱱᱤᱛᱚᱜ ᱚᱠᱛᱚ ᱥᱮᱴᱮᱨ ᱟᱠᱟᱱᱟ, 2020 ᱢᱚᱥᱤᱦᱟ ᱨᱮᱭᱟᱜ ᱡᱮ ᱱᱤᱭᱩ ᱮᱰᱩᱠᱮᱥᱚᱱ ᱯᱚᱞᱤᱥᱤ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱡᱟᱦᱟᱸ ᱱᱤᱛ ᱮ ᱵᱮᱱᱟᱣ ᱦᱚᱪᱚ ᱟᱠᱟᱫᱼᱟ, ᱚᱱᱟ ᱨᱮᱫᱚ ᱢᱮᱱᱟᱜᱼᱟ, ᱡᱟᱦᱟᱸᱭ ᱡᱟᱹᱛᱤ ᱜᱮ ᱟᱡᱟᱜ ᱡᱟᱱᱟᱢ ᱨᱚᱲ ᱛᱮ ᱚᱞ ᱨᱮᱭᱟᱜ ᱫᱟᱣ ᱮ ᱧᱟᱢᱟ, ᱚᱱᱟ ᱫᱚ ᱵᱷᱟᱨᱚᱛ ᱥᱚᱝᱵᱤᱫᱷᱟᱱ ᱨᱮᱭᱟᱜ 8 ᱥᱤᱰᱩᱞ ᱨᱮ ᱛᱟᱦᱮᱱ ᱵᱟᱝ ᱛᱟᱦᱮᱱ, ᱤᱠᱷᱟᱹᱱ ᱟᱹᱰᱤ ᱨᱟᱹᱥᱠᱟᱹ ᱨᱮᱭᱟᱜ ᱠᱟᱛᱷᱟ᱾ ᱟᱵᱚ ᱫᱚ 2003 ᱰᱤᱥᱮᱢᱵᱚᱨ 22 ᱠᱷᱚᱱᱟᱜ 8 ᱥᱤᱰᱩᱞ ᱨᱮ ᱥᱚᱝᱵᱤᱫᱷᱟᱱ ᱨᱮ ᱥᱛᱷᱟᱱᱮ ᱧᱟᱢ ᱟᱠᱟᱫᱼᱟ᱾ ᱤᱠᱷᱟᱹᱱ ᱧᱟᱢ ᱟᱠᱟᱫ ᱨᱮᱦᱚᱸᱭ ᱟᱵᱚ ᱱᱤᱛ ᱦᱟᱹᱵᱤᱡ ᱛᱮᱦᱚᱸ ᱚᱱᱟ ᱥᱚᱪᱮᱛᱚᱱᱚᱛᱟ ᱵᱚᱱ ᱵᱟᱹᱱᱩᱜ ᱟᱹᱱᱤᱡ᱾ ᱚᱱᱟ ᱤᱫᱤ ᱠᱟᱛᱮ ᱚᱞ ᱪᱤᱠᱤ ᱡᱚᱥ ᱟᱵᱚ 2025 ᱨᱮᱦᱚᱸ ᱵᱚᱱ ᱥᱮᱴᱮᱨ ᱫᱟᱲᱮᱭᱟᱜ ᱠᱟᱱᱟ᱾ ᱱᱚᱣᱟ ᱤᱫᱤ ᱠᱟᱛᱮ ᱡᱩᱫᱤ 1/3/1992 ᱨᱮ ᱯᱨᱚᱛᱷᱚᱢ 30 ᱡᱚᱱ ᱠᱚ ᱵᱟᱦᱟᱞ ᱮᱱᱟ ᱚᱞ ᱪᱤᱠᱤ ᱴᱤᱪᱟᱨ᱾ ᱱᱚᱰᱮ ᱢᱚᱭᱩᱨᱵᱷᱚᱸᱡᱽ ᱨᱮ 8 ᱦᱚᱲ, ᱠᱮᱣᱚᱱᱡᱷᱚᱨ ᱨᱮ ᱢᱚᱬᱮ ᱦᱚᱲ, ᱥᱩᱱᱫᱚᱨᱜᱚᱲ ᱨᱮ ᱢᱚᱬᱮ ᱦᱚᱲ᱾ ᱚᱱᱟ ᱛᱟᱭᱚᱢ ᱚᱱᱠᱟ ᱠᱩᱨᱩᱢᱩᱴᱩ ᱵᱟᱝᱛᱮ ᱟᱵᱚ ᱚᱞ ᱪᱤᱠᱤ ᱴᱤᱪᱟᱨ ᱦᱚᱸ ᱵᱟᱵᱚᱱ ᱨᱮᱜᱩᱞᱟᱨ ᱦᱚᱪᱚ ᱫᱟᱲᱮᱭᱟᱫ ᱠᱚᱣᱟ᱾ ᱛᱟᱭᱚᱢ ᱩᱱᱠᱩ ᱥᱤᱴᱤ ᱠᱚ ᱯᱟᱥ ᱦᱚᱪᱚ ᱠᱮᱫ ᱠᱚᱛᱮ ᱡᱮᱱᱟᱨᱮᱞ ᱠᱟᱫ ᱠᱚᱣᱟ ᱠᱚ᱾ ᱚᱞ ᱪᱤᱠᱤ ᱨᱮᱭᱟᱜ ᱪᱚᱨᱪᱟ ᱫᱚ ᱵᱟᱝ ᱦᱩᱭ ᱞᱮᱱᱟ᱾ ᱮᱢᱮᱞᱤ ᱡᱟᱦᱟᱸ ᱱᱤᱛ ᱠᱚ ᱯᱳᱥᱴᱤᱝ ᱟᱠᱟᱱᱟ, ᱩᱱᱠᱩ ᱦᱚᱸ ᱡᱮᱱᱟᱨᱮᱞ ᱠᱳᱨᱥ ᱚᱯᱷ ᱥᱴᱟᱰᱤ ᱠᱚ ᱯᱟᱲᱦᱟᱣᱮᱫ ᱠᱚᱣᱟ᱾ ᱟᱵᱚᱣᱟᱜ ᱚᱞ ᱪᱤᱠᱤ ᱫᱚ ᱢᱤᱫᱴᱟᱝ ᱯᱤᱨᱤᱭᱚᱰ ᱯᱟᱲᱦᱟᱣ ᱨᱮᱭᱟᱜ ᱠᱟᱛᱷᱟ, ᱚᱱᱟ ᱦᱚᱸ ᱵᱟᱠᱚ ᱯᱟᱲᱦᱟᱣᱮᱫ ᱠᱚᱣᱟ᱾ ᱟᱫᱚ ᱱᱚᱜᱼᱚᱭ ᱱᱚᱝᱠᱟ ᱡᱮ ᱟᱵᱚ ᱥᱚᱨᱠᱟᱨ ᱫᱚ ᱰᱤᱠᱞᱟᱨ ᱟᱨ ᱨᱮᱡᱤᱥᱴᱟᱨ ᱨᱮ ᱢᱮᱱᱟᱜᱼᱟ, ᱵᱟᱝ ᱥᱟᱱᱛᱟᱲᱤ ᱚᱞ ᱪᱤᱠᱤ ᱛᱮ 1 ᱠᱞᱟᱥ ᱠᱷᱚᱱᱟᱜ 5 ᱠᱞᱟᱥ ᱦᱟᱹᱵᱤᱡ ᱠᱚ ᱯᱟᱲᱦᱟᱜ ᱠᱟᱱᱟ ᱵᱟ ᱮᱞᱯᱤ ᱥᱴᱮᱱᱰᱟᱨᱰ ᱨᱮᱠᱚ ᱯᱟᱲᱦᱟᱜ ᱠᱟᱱᱟ᱾ ᱤᱠᱷᱟᱹᱱ ᱮᱢᱤ ᱥᱴᱮᱱᱰᱟᱨᱰ ᱥᱮ ᱤᱭᱩᱯᱤ ᱥᱴᱮᱱᱰᱟᱨᱰ ᱫᱚ ᱟᱹᱣᱨᱤ ᱮᱦᱚᱵᱚᱜᱼᱟ᱾ ᱤᱭᱩᱯᱤ ᱥᱴᱮᱱᱰᱟᱨᱰ ᱫᱚ ᱦᱩᱭᱩᱜ ᱠᱟᱱᱟ 5, 6 ᱵᱟ 6, 7, 8, 5 ᱠᱞᱟᱥ ᱦᱟᱹᱵᱤᱡ ᱜᱮᱥᱮ ᱟᱵᱚ ᱵᱚᱦᱤ ᱵᱮᱱᱟᱣ ᱟᱠᱟᱱᱟ, ᱥᱚᱨᱠᱟᱨᱟᱜ ᱨᱮᱡᱤᱥᱴᱟᱨ ᱦᱚᱸ ᱢᱮᱱᱟᱜᱼᱟ᱾ ᱤᱠᱷᱟᱹᱱ 6, 7, 8 ᱱᱚᱣᱟ ᱤᱭᱩᱯᱤ ᱥᱠᱩᱞ, ᱱᱚᱣᱟ ᱨᱮᱦᱚᱸ ᱱᱤᱛᱚᱜ ᱟᱵᱚ ᱵᱚᱦᱤ ᱵᱮᱱᱟᱣ ᱦᱚᱸ ᱵᱟᱝ ᱮᱦᱚᱵ ᱟᱠᱟᱱᱟ ᱥᱮ ᱴᱤᱪᱟᱨ ᱦᱚᱸ ᱵᱟᱠᱚ ᱵᱟᱦᱟᱞ ᱟᱠᱟᱱᱟ᱾ ᱚᱱᱟ ᱛᱟᱭᱚᱢ ᱟᱹᱵᱤᱱ 9, 10 ᱡᱮ ᱥᱮᱠᱮᱱᱰᱟᱨᱤ ᱞᱮᱵᱷᱮᱞ ᱢᱮᱱᱟᱜᱼᱟ, ᱚᱱᱟ ᱞᱟᱹᱜᱤᱫ ᱦᱚᱸ ᱵᱟᱝ ᱟᱵᱚ ᱵᱳᱨᱰ ᱚᱯᱷ ᱥᱟᱱᱛᱟᱲᱤ ᱮᱡᱩᱠᱮᱥᱚᱱ ᱵᱟᱝ ᱵᱮᱱᱟᱣ ᱟᱠᱟᱱᱟ᱾ ᱵᱳᱨᱰ ᱚᱯᱷ ᱥᱟᱱᱛᱟᱲᱤ ᱮᱡᱩᱠᱮᱥᱚᱱ ᱪᱮᱫ ᱞᱟᱹᱜᱤᱫ ᱵᱟᱝ ᱵᱮᱱᱟᱣ ᱠᱟᱱᱟ? ᱡᱮ ᱚᱱᱟ ᱵᱷᱤᱛᱤᱨ ᱨᱮ ᱟᱵᱚᱣᱟᱜ ᱞᱮᱞᱦᱟ ᱵᱩᱫᱷᱤ ᱜᱮ ᱢᱮᱱᱟᱜᱼᱟ᱾ ᱡᱟᱦᱟᱸᱭ ᱟᱵᱚ ᱥᱤᱠᱠᱷᱤᱛ ᱦᱚᱲ ᱠᱚ ᱢᱮᱱᱟᱜ ᱵᱚᱱᱟ, ᱚᱸᱰᱮ ᱠᱷᱚᱱ ᱟᱥᱮᱠᱟ ᱨᱮ ᱡᱟᱦᱟᱸ ᱢᱤᱫᱴᱟᱝ ᱠᱟᱹᱢᱤ ᱟᱵᱚ ᱢᱮᱱᱟᱜᱼᱟ, ᱟᱥᱮᱠᱟ ᱨᱮᱱ ᱠᱚᱨᱢᱚᱠᱚᱨᱛᱟ ᱠᱚᱣᱟᱜ, ᱩᱱᱠᱩᱣᱟᱜ ᱠᱩᱨᱩᱢᱩᱴᱩ ᱦᱚᱸ ᱵᱟᱹᱱᱩᱜ ᱟᱹᱱᱤᱡ, ᱥᱮ ᱟᱥᱮᱠᱟ ᱨᱮ ᱡᱮ ᱠᱟᱣᱩᱱᱥᱤᱞ ᱢᱮᱱᱟᱜᱼᱟ, ᱞᱟᱭᱤᱯᱷ ᱢᱮᱢᱵᱟᱨ ᱠᱚ, ᱩᱱᱠᱩᱣᱟᱜ ᱦᱚᱸ ᱠᱩᱨᱩᱢᱩᱴᱩ ᱛᱟᱵᱚᱱ ᱵᱟᱹᱱᱩᱜ ᱟᱹᱱᱤᱡ᱾ ᱤᱧ ᱦᱚᱸ ᱢᱤᱫᱴᱟᱝ ᱞᱟᱭᱤᱯᱷ ᱢᱮᱢᱵᱟᱨ ᱠᱟᱱ ᱜᱤᱭᱟᱹᱧ᱾ ᱟᱫᱚ ᱚᱱᱠᱟ ᱟᱹᱰᱤ ᱫᱷᱟᱣ ᱤᱧ ᱪᱚᱨᱪᱟ ᱵᱟᱲᱟ ᱟᱠᱟᱫ ᱜᱮᱭᱟ, ᱦᱮᱸ ᱦᱩᱭ ᱟᱠᱚ, ᱮᱱᱠᱷᱟᱱ ᱚᱠᱚᱭ ᱵᱟᱞᱮ ᱪᱟᱞᱟᱣ ᱟᱠᱟᱱᱟ᱾ ᱟᱫᱚ ᱚᱱᱟᱛᱮ ᱵᱳᱨᱰ ᱚᱯᱷ ᱥᱟᱱᱛᱟᱲᱤ ᱮᱡᱩᱠᱮᱥᱚᱱ ᱱᱤᱦᱟᱹᱛᱤ ᱜᱚᱴᱷᱚᱱᱚᱜ ᱨᱮᱭᱟᱜ ᱠᱟᱛᱷᱟ᱾ ᱟᱪᱪᱷᱟ, 9, 10 ᱨᱮ ᱵᱳᱨᱰ ᱚᱯᱷ ᱥᱟᱱᱛᱟᱲᱤ ᱮᱡᱩᱠᱮᱥᱚᱱ ᱜᱚᱴᱷᱚᱱᱚᱜᱼᱟ, 11, 12 ᱨᱮ ᱚᱱᱟ Council of Higher Secondary Education ᱜᱚᱴᱷᱚᱱᱚᱜ ᱨᱮᱭᱟᱜ ᱠᱟᱛᱷᱟ, ᱚᱱᱟ ᱵᱚᱱ ᱜᱚᱴᱷᱚᱱ ᱦᱚᱪᱚᱭᱟ᱾ ᱤᱠᱷᱟᱹᱱ ᱠᱞᱟᱥ 3 ᱠᱷᱚᱱ ᱫᱚ ᱦᱟᱱᱛᱮ ᱚᱱᱟ ᱫᱚ ᱦᱩᱭᱱᱟ ᱦᱟᱭᱟᱨ ᱮᱡᱩᱠᱮᱥᱚᱱ᱾ ᱦᱟᱭᱟᱨ ᱮᱡᱩᱠᱮᱥᱚᱱ ᱢᱮᱱᱟᱜᱼᱟ, ᱦᱟᱭᱟᱨ ᱮᱡᱩᱠᱮᱥᱚᱱ ᱨᱮ ᱱᱤᱛᱚᱜ ᱥᱟᱱᱛᱟᱲᱤ ᱤᱱᱴᱨᱳᱰᱤᱭᱩᱥ ᱟᱠᱟᱱᱟ, ᱚᱱᱟᱨᱥ ᱠᱚ ᱤᱱᱴᱨᱳᱰᱤᱭᱩᱥ ᱮᱱᱟ, ᱯᱟᱥ ᱠᱟᱛᱮ ᱟᱠᱚ ᱞᱮᱠᱪᱟᱨᱚᱜ ᱠᱟᱱ ᱜᱮᱭᱟ ᱠᱚ, ᱯᱨᱚᱯᱷᱮᱥᱚᱨ ᱜᱮᱭᱟ ᱠᱚ ᱥᱟᱱᱛᱟᱲᱤ ᱮᱢ ᱮ ᱯᱟᱥ ᱠᱟᱛᱮ᱾ ᱟᱫᱚ ᱱᱚᱜᱼᱚ ᱱᱚᱝᱠᱟ ᱥᱩᱵᱤᱫᱷᱟ ᱢᱮᱱᱟᱜᱼᱟ᱾ ᱦᱟᱭᱟᱨ ᱮᱰᱩᱠᱮᱥᱚᱱ ᱨᱮᱫᱚ ᱡᱟᱦᱳ ᱢᱤᱫ ᱨᱚᱠᱚᱢ ᱞᱟᱭᱤᱱ ᱮ ᱫᱟᱹᱲ ᱟᱠᱟᱫᱼᱟ᱾ ᱤᱠᱷᱟᱹᱱ ᱟᱵᱚ 1 ᱠᱞᱟᱥ ᱠᱷᱚᱱᱟᱜ 12 ᱠᱞᱟᱥ ᱦᱟᱹᱵᱤᱡ ᱟᱵᱚ ᱵᱳᱨᱰ ᱚᱯᱷ ᱥᱟᱱᱛᱟᱲᱤ ᱮᱰᱩᱠᱮᱥᱚᱱ ᱵᱟᱵᱚᱱ ᱜᱚᱴᱷᱚᱱ ᱦᱚᱪᱚ ᱟᱠᱟᱫᱼᱟ, Council of Higher Secondary Education ᱵᱟᱵᱚᱱ ᱜᱚᱴᱷᱚᱱ ᱦᱚᱪᱚ ᱟᱠᱟᱫᱼᱟ᱾ ᱱᱚᱣᱟ ᱞᱟᱹᱜᱤᱫ ᱛᱮ ᱟᱵᱚ ᱯᱟᱵᱽᱞᱤᱠ ᱠᱚᱦᱚᱸ, ᱮᱰᱩᱠᱮᱥᱚᱱ ᱦᱚᱲ ᱠᱚᱦᱚᱸ, ᱥᱮ ᱟᱥᱮᱠᱟ, ᱵᱨᱟᱧᱪ ᱟᱥᱮᱠᱟ ᱨᱮᱦᱚᱸ ᱪᱤᱱᱛᱟᱹ ᱵᱟᱹᱱᱩᱜ ᱟᱹᱱᱤᱡ᱾ ᱚᱱᱟ ᱥᱟᱶᱛᱮ ᱟᱵᱚ ᱡᱟᱦᱟᱸᱭ ᱠᱚ ᱱᱮᱛᱟᱜ ᱠᱟᱱ ᱛᱟᱵᱚᱱᱟ, ᱱᱮᱛᱟ ᱠᱚ ᱢᱮᱱᱟᱜ ᱠᱚᱣᱟ, ᱮᱢᱮᱞᱮ, ᱮᱢᱯᱤᱜ ᱠᱟᱱᱟ ᱠᱚ, ᱢᱚᱱᱛᱨᱤᱜ ᱠᱟᱱᱟ ᱠᱚ, ᱟᱵᱚ ᱦᱟᱭᱟᱨ ᱮᱰᱩᱠᱮᱥᱚᱱ ᱢᱚᱱᱛᱨᱤ ᱛᱟᱦᱮᱸ ᱠᱟᱱᱟᱭ ᱪᱳᱭᱛᱚᱱ ᱯᱨᱚᱥᱟᱫᱽ ᱢᱟᱹᱡᱷᱤ, ᱩᱱᱤ ᱦᱚᱸ ᱵᱟᱭ ᱫᱟᱲᱮᱭᱟᱜᱼᱟ᱾ ᱱᱤᱛᱚᱜ ᱟᱵᱚᱭᱤᱡ ᱢᱮᱱᱟᱭᱟ ᱡᱮ ᱟᱵᱚ ᱥᱠᱩᱞ ᱜᱚᱱᱚ ᱥᱤᱠᱠᱷᱟ ᱵᱤᱵᱷᱟᱜᱽ ᱢᱚᱱᱛᱨᱤ ᱢᱮᱱᱟᱭᱟ ᱢᱟᱱᱚᱛᱟᱱ ᱥᱩᱫᱟᱢ ᱢᱟᱱᱰᱤ, ᱩᱱᱠᱤᱱ ᱴᱷᱮᱱ ᱥᱮᱱ ᱠᱟᱛᱮ ᱟᱵᱚ ᱵᱟᱵᱚᱱ ᱱᱮᱦᱚᱨ ᱟᱠᱟᱫᱼᱟ, ᱥᱮ ᱩᱱᱠᱤᱱ ᱵᱟᱵᱚᱱ ᱵᱟᱫᱽᱫᱷᱚᱭᱮᱫ ᱠᱤᱱᱟ᱾ ᱵᱚᱨᱚᱝ ᱱᱚᱣᱟ ᱚᱞᱪᱤᱠᱤ ᱚᱵᱷᱤᱵᱷᱟᱵᱚᱠ ᱠᱚ ᱡᱟᱦᱟᱸ ᱢᱮᱱᱟᱜ ᱠᱚᱣᱟ, ᱚᱞᱪᱤᱠᱤ ᱚᱵᱷᱤᱵᱷᱟᱵᱚᱠ ᱠᱚ ᱢᱤᱫᱴᱟᱝ ᱜᱚᱴᱷᱚᱱ, ᱚᱵᱷᱤᱵᱷᱟᱵᱚᱠ ᱠᱚ ᱪᱟᱞᱟᱜ ᱠᱟᱱᱟ, ᱩᱱᱠᱩ ᱠᱚ ᱫᱟᱹᱵᱤᱭᱮᱫᱼᱟ ᱡᱮ ᱥᱚᱨᱠᱟᱨ ᱱᱤᱛᱮ ᱟᱵᱚ ᱚᱞᱪᱤᱠᱤ ᱡᱮ ᱨᱮᱜᱩᱞᱟᱨ ᱩᱛᱟᱹᱨ ᱢᱟᱭ, ᱟᱨ ᱮᱴᱟᱜ ᱤᱭᱟᱹ ᱞᱮᱠᱟ, ᱵᱷᱟᱥᱟ ᱞᱮᱠᱟ ᱥᱟᱱᱛᱟᱲᱤ ᱛᱮᱦᱚᱸ ᱠᱮᱡᱤ ᱠᱷᱚᱱᱟᱜ ᱯᱤᱡᱤ ᱦᱟᱹᱵᱤᱡ ᱡᱚᱛᱚ ᱚᱞᱪᱤᱠᱤ ᱛᱮ ᱯᱟᱲᱦᱟᱣ ᱦᱚᱪᱚ ᱠᱚᱢᱟᱭ᱾ ᱡᱮᱢᱚᱱ ᱱᱚᱣᱟ ᱫᱚ 2025 ᱢᱚᱥᱤᱦᱟ ᱛᱮ ᱡᱩᱫᱤ ᱟᱵᱚ ᱵᱚᱱ ᱠᱟᱨᱡᱚᱠᱟᱨᱤ ᱦᱚᱪᱚ ᱫᱟᱲᱮᱭᱟᱜᱼᱟ, ᱛᱟᱦᱚᱞᱮ ᱡᱚᱥ 2025 ᱚᱞᱪᱤᱠᱤ ᱨᱮᱭᱟᱜ ᱡᱚᱥ ᱡᱮ ᱮᱢ ᱟᱨ ᱚᱵᱡᱮᱠᱴ ᱫᱚᱦᱚ ᱟᱠᱟᱱᱟ, ᱛᱟᱦᱚᱞᱮ ᱚᱱᱟ ᱟᱵᱚ ᱛᱟᱵᱚᱱ ᱱᱤᱥᱪᱚᱭ ᱥᱮᱬᱟᱜᱼᱟ᱾ ᱟᱨ ᱟᱵᱚ ᱪᱟᱹᱠᱨᱤ ᱱᱩᱠᱨᱤ ᱦᱚᱸ ᱚᱞᱪᱤᱠᱤ ᱛᱮᱵᱚᱱ ᱧᱟᱢᱟ, ᱯᱨᱚᱯᱷᱮᱥᱚᱨᱚᱜᱼᱟ ᱵᱚᱱ, ᱴᱤᱪᱟᱨᱚᱜᱼᱟ ᱵᱚᱱ, ᱟᱵᱚᱨᱮᱱ ᱜᱤᱫᱽᱨᱟᱹ ᱯᱤᱫᱽᱨᱟᱹ ᱠᱚᱦᱚᱸ ᱤᱝᱞᱤᱥ ᱛᱮ ᱪᱮᱫ ᱞᱮᱠᱟ ᱠᱚ ᱚᱞᱚᱜ ᱠᱟᱱᱟ, ᱥᱟᱱᱛᱟᱲᱤ ᱛᱮᱦᱚᱸ ᱚᱱᱠᱟ ᱛᱮᱠᱚ ᱚᱞᱚᱜᱼᱟ᱾ ᱮᱵᱚᱝ ᱚᱱᱟ ᱡᱩᱫᱤ ᱟᱵᱚ ᱵᱮᱥ ᱞᱮᱠᱟ ᱵᱚᱱ ᱚᱞᱚᱜᱼᱟ, ᱥᱟᱱᱛᱟᱲᱤ ᱵᱚᱱ ᱰᱮᱵᱷᱞᱚᱯᱟ, ᱛᱟᱦᱚᱞᱮ ᱡᱟᱹᱛᱤ ᱥᱚᱝᱜᱷᱚ ᱨᱮ ᱟᱵᱚᱣᱟᱜ ᱵᱷᱟᱥᱟ ᱥᱛᱷᱟᱱᱮ ᱧᱟᱢ ᱫᱟᱲᱮᱭᱟᱜᱼᱟ᱾ ᱱᱚᱜᱼᱚᱭ ᱱᱚᱝᱠᱟ ᱡᱟᱦᱳᱠ ᱟᱵᱚᱣᱟᱜ ᱟᱹᱰᱤᱜᱟᱱ ᱠᱟᱹᱢᱤ ᱨᱮᱭᱟᱜ ᱢᱮᱱᱟᱜᱼᱟ, ᱢᱟ ᱵᱚᱱ ᱠᱟᱹᱢᱤ ᱤᱫᱤ ᱢᱟ᱾ ᱢᱮᱱ ᱞᱮᱠᱷᱟᱱ ᱢᱤᱫᱴᱮᱱ ᱠᱟᱹᱢᱤ ᱢᱮᱱᱟᱜᱼᱟ, ᱱᱚᱛᱮ ᱠᱷᱚᱱ ᱣᱟᱨᱱᱤᱝ ᱦᱮᱡ ᱮᱱᱟ ᱡᱮ ᱚᱠᱛᱚ ᱯᱩᱨᱟᱹᱣ ᱮᱱᱟ᱾ ᱤᱱᱟᱹᱜ ᱜᱮ ᱢᱮᱱ ᱠᱟᱛᱮ ᱛᱚᱵᱮ ᱟᱨᱦᱚᱸᱧ ᱩᱭᱦᱟᱹᱨ ᱟᱵᱚᱱ ᱠᱟᱱᱟ, ᱟᱵᱚ ᱵᱳᱨᱰ ᱚᱯᱷ ᱥᱟᱱᱛᱟᱲᱤ ᱮᱰᱩᱠᱮᱥᱚᱱ ᱵᱚᱱ ᱜᱚᱴᱷᱚᱱ ᱦᱚᱪᱚᱭ ᱢᱟ ᱥᱚᱨᱠᱟᱨ ᱴᱷᱮᱱ, Council of Higher Secondary Education ᱵᱚᱱ ᱜᱚᱴᱷᱚᱱ ᱦᱚᱪᱚᱭ ᱢᱟ᱾ ᱚᱱᱟ ᱥᱟᱶᱛᱮ ᱟᱥᱮᱠᱟ ᱡᱟᱦᱟᱸ ᱩᱨᱟᱹᱞ ᱟᱠᱟᱫ ᱠᱚ ᱱᱤᱛ ᱠᱚᱨᱢᱚᱠᱚᱨᱛᱟ ᱠᱚ, NIOS, National Institute of Open Schooling, ᱚᱱᱟ ᱦᱚᱸ ᱡᱮᱢᱛᱤ ᱟᱵᱚ ᱠᱟᱨᱡᱚᱠᱟᱨᱤ ᱛᱟᱵᱚᱱ ᱢᱟᱠᱚ ᱱᱩᱠᱩ ᱟᱥᱮᱠᱟ ᱨᱮᱱ ᱠᱚᱨᱢᱚᱠᱚᱨᱛᱟ ᱠᱚ᱾ ᱚᱱᱟ ᱠᱚᱴᱷᱮᱱ ᱤᱧ ᱱᱮᱦᱚᱨ ᱫᱚᱦᱚ ᱠᱟᱛᱮ ᱤᱧᱟᱹᱜ ᱵᱚᱠᱛᱚᱵᱽᱭᱚᱧ ᱢᱩᱪᱟᱹᱫᱮᱜᱼᱟ᱾ ᱢᱟᱱᱮ ᱠᱟᱛᱷᱟ ᱢᱟ ᱡᱚᱛᱚ ᱜᱮ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ, ᱟᱹᱰᱤ ᱪᱮᱦᱨᱟ ᱠᱤᱱ ᱞᱟᱹᱭ ᱟᱸᱡᱚᱢᱟᱫ ᱵᱚᱱᱟ᱾ ᱟᱫᱚ